ᱩᱱᱟᱹᱜ ᱟᱥᱟ ᱵᱷᱚᱨᱥᱟ, ᱩᱱᱟᱹᱜ ᱠᱩᱥᱤ ᱨᱟᱹᱥᱠᱟᱹ ᱢᱚᱱᱮ ᱛᱤᱧ ᱛᱟᱦᱮᱸ ᱞᱮᱱᱟ ᱱᱮᱥ ᱠᱷᱮᱞᱟᱹᱧ ᱢᱮᱱᱛᱮ᱾ ᱮᱱᱠᱷᱟᱱ ᱟᱨ ᱵᱟᱵᱟ ᱠᱮ ᱦᱚᱸ ᱥᱟᱹᱲᱤᱢ ᱫᱟᱞᱚᱵ ᱵᱟᱢ ᱜᱚᱲᱚᱣᱟᱭ ᱛᱮᱦᱚᱸ ᱵᱟᱭ ᱜᱟᱱᱚᱜ ᱠᱟᱱᱟ᱾ ᱟᱫᱚ ᱟᱯᱱᱟᱨᱟᱜ ᱯᱟᱠᱟ ᱫᱚᱞᱟᱱ ᱚᱲᱟᱜ ᱫᱚ ᱱᱚᱜᱼᱚᱭ ᱱᱚᱣᱟ ᱜᱮ ᱛᱟᱵᱚᱱ, ᱵᱩᱥᱩᱵ ᱚᱲᱟᱜ ᱜᱮ᱾ ᱪᱟᱣᱞᱮ ᱜᱮᱥᱮᱫ ᱮᱢ ᱫᱟᱠᱟᱭᱟ, ᱴᱟᱠᱟ ᱵᱟᱠᱷᱟᱱ ᱟᱨ ᱚᱠᱟᱨᱮᱢ ᱯᱟᱠᱟᱭᱟ? ᱤᱭᱟᱹ ᱫᱚ ᱵᱟᱹᱪᱩᱜᱼᱟ? ᱡᱷᱟᱹᱨᱤ, ᱡᱷᱟᱹᱨᱤ? ᱱᱚᱣᱟ ᱵᱟᱹᱨᱩ ᱥᱩᱱᱩᱢ ᱠᱟᱱᱟ᱾ ᱵᱟᱹᱨᱩ ᱥᱩᱱᱩᱢ, ᱵᱟᱹᱨᱩ ᱥᱩᱱᱩᱢ ᱚᱡᱚᱜ ᱛᱮᱜᱮ ᱯᱩᱨᱟᱹ ᱪᱤᱠᱟᱹᱬ ᱪᱟᱠᱟᱬᱮᱢ ᱧᱮᱞᱚᱜ ᱠᱟᱱᱟ, ᱡᱩᱣᱟᱹᱱ ᱠᱚᱲᱟ ᱞᱮᱠᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 8 ᱛᱟᱹᱨᱤᱠᱷ ᱠᱟᱱᱟ ᱛᱟᱵᱚᱱ, ᱤᱧ ᱦᱚᱸ ᱚᱲᱟᱜ ᱥᱮᱫ ᱠᱚᱨᱮ ᱜᱮ ᱢᱤᱱᱟᱹᱧᱟ᱾ ᱟᱨ ᱵᱟᱵᱟ ᱠᱮ ᱱᱟᱦᱟᱜ ᱥᱟᱹᱲᱤᱢ ᱫᱟᱞᱚᱵ ᱠᱚᱜᱮ ᱜᱚᱲᱚ ᱵᱟᱲᱟ ᱧᱚᱜ ᱦᱩᱭ ᱟᱠᱟᱱᱟ ᱛᱟᱵᱚᱱ᱾ ᱟᱨ ᱵᱟᱵᱟ ᱠᱮ ᱦᱚᱸ ᱥᱟᱹᱲᱤᱢ ᱫᱟᱞᱚᱵ ᱵᱟᱢ ᱜᱚᱲᱚᱣᱟᱭ ᱛᱮᱦᱚᱸ ᱵᱟᱭ ᱜᱟᱱᱚᱜ ᱠᱟᱱᱟ᱾ ᱟᱫᱚ ᱟᱯᱱᱟᱨᱟᱜ ᱯᱟᱠᱟ ᱫᱚᱞᱟᱱ ᱚᱲᱟᱜ ᱫᱚ ᱱᱚᱜᱼᱚᱭ ᱱᱚᱣᱟ ᱜᱮ ᱛᱟᱵᱚᱱ, ᱵᱩᱥᱩᱵ ᱚᱲᱟᱜ ᱜᱮ᱾ ᱪᱟᱣᱞᱮ ᱜᱮᱥᱮᱫ ᱮᱢ ᱫᱟᱠᱟᱭᱟ, ᱴᱟᱠᱟ ᱵᱟᱠᱷᱟᱱ ᱟᱨ ᱚᱠᱟᱨᱮᱢ ᱯᱟᱠᱟᱭᱟ? ᱟᱫᱚ ᱱᱚᱣᱟ ᱜᱮ ᱯᱟᱠᱟ ᱫᱚᱞᱟᱱ ᱚᱲᱟᱜ ᱵᱷᱟᱹᱵᱤ ᱠᱟᱛᱮ ᱱᱚᱣᱟ ᱨᱮᱜᱮ ᱛᱟᱦᱮᱸ ᱦᱩᱭᱩᱜᱼᱟ᱾ ᱟᱫᱚ ᱛᱷᱟᱢᱵᱽᱱᱮᱞ ᱧᱮᱞ ᱠᱚᱛᱮ ᱦᱚᱸ ᱱᱟᱦᱟᱜ ᱯᱮ ᱴᱷᱤᱠᱟᱹ ᱫᱟᱲᱮᱭᱟᱜ ᱠᱟᱱ ᱜᱮᱭᱟ ᱛᱟᱵᱚᱱ ᱪᱮᱫ ᱯᱚᱨᱯᱚᱡᱽ ᱛᱮ ᱱᱟᱦᱟᱜ ᱤᱧ ᱵᱷᱤᱰᱤᱭᱳᱧ ᱵᱮᱱᱟᱣᱮᱫᱼᱟ᱾ ᱟᱨ ᱫᱩᱠ ᱦᱚᱸ ᱤᱧ ᱵᱟᱹᱧ ᱥᱟᱢᱵᱲᱟᱣ ᱫᱟᱲᱮᱭᱟᱜ ᱛᱮ ᱵᱷᱤᱰᱤᱭᱳ ᱵᱮᱱᱟᱣ ᱞᱟᱹᱜᱤᱫ ᱤᱧ ᱦᱚᱸᱧ ᱵᱟᱫᱽᱫᱷᱚᱭᱮᱱᱟ ᱛᱟᱵᱚᱱ᱾ ᱟᱫᱚ ᱫᱩᱠ ᱢᱟ ᱟᱹᱰᱤ ᱫᱩᱠ ᱜᱮ ᱵᱩᱡᱷᱟᱹᱜ ᱠᱟᱱ ᱜᱮᱭᱟ, ᱟᱹᱰᱤ ᱫᱤᱱ ᱜᱮ ᱦᱩᱭᱩᱜ ᱠᱟᱱᱟ ᱠᱷᱮᱞ ᱦᱚᱸ ᱵᱟᱹᱧ ᱫᱟᱲᱮᱭᱟᱜ ᱠᱟᱱᱟ ᱱᱚᱣᱟ ᱤᱱᱡᱩᱨᱤ ᱠᱷᱟᱹᱛᱤᱨ ᱛᱮ᱾ ᱟᱨ ᱡᱟᱹᱥᱛᱤ ᱠᱷᱚᱱᱟᱜ ᱡᱟᱹᱥᱛᱤ ᱢᱟᱨᱟᱝ ᱫᱩᱠ ᱫᱩᱧ ᱵᱩᱡᱷᱟᱹᱣᱮᱫ ᱛᱟᱵᱚᱱ ᱥᱟᱨᱡᱚᱢ ᱵᱮᱰᱟ ᱯᱷᱩᱴᱵᱚᱞ ᱴᱩᱨᱱᱟᱢᱮᱱᱴ ᱱᱮᱥᱚᱜ 2025 ᱤᱧ ᱵᱟᱹᱧ ᱥᱮᱱ ᱫᱟᱲᱮᱭᱟᱫ, ᱚᱱᱟ ᱡᱟᱹᱥᱛᱤ ᱤᱧ ᱫᱩᱠᱤᱧ ᱵᱩᱡᱷᱟᱹᱣ ᱠᱮᱜᱼᱟ᱾ ᱪᱮᱫᱟᱜ ᱥᱮ ᱢᱟᱲᱟᱝ ᱵᱚᱨᱥᱚ ᱠᱷᱚᱱᱟᱜ ᱯᱩᱨᱟᱹ ᱤᱧ ᱠᱳᱥᱤᱥ, ᱢᱟᱱᱮ ᱯᱩᱨᱟᱹ ᱟᱥᱟ ᱫᱚ ᱱᱟᱦᱟᱜ ᱵᱷᱚᱨᱥᱟᱧ ᱫᱚᱦᱚ ᱞᱮᱫᱼᱟ ᱡᱮ 2025 ᱨᱮᱫᱚ ᱱᱟᱦᱟᱜ ᱥᱟᱨᱡᱚᱢ ᱵᱮᱰᱟ ᱰᱩᱢᱠᱟᱹ ᱫᱚ ᱱᱟᱦᱟᱜ ᱱᱤᱦᱟᱹᱛᱤᱧ ᱥᱮᱱᱚᱜ ᱜᱮᱭᱟ ᱟᱨᱤᱧ ᱠᱷᱮᱞᱟ᱾ ᱪᱮᱫᱟᱜ ᱥᱮ ᱢᱟᱲᱟᱝ ᱥᱮᱨᱢᱟ 2024 ᱨᱮ ᱱᱟᱦᱟᱜ ᱤᱧ ᱵᱟᱹᱧ ᱠᱷᱮᱞ ᱞᱟᱜᱼᱟ᱾ ᱟᱫᱚ ᱡᱟᱦᱟᱸ ᱟᱥᱟ ᱤᱧ ᱵᱷᱚᱨᱥᱟᱧ ᱫᱚᱦᱚ ᱞᱟᱜᱼᱟ, ᱚᱱᱟ ᱤᱧ ᱵᱟᱹᱧ ᱯᱩᱨᱩᱱ ᱫᱟᱲᱮᱭᱟᱫᱼᱟ ᱱᱮᱥ 2025 ᱨᱮ᱾ ᱟᱨ ᱡᱟᱦᱟᱸ ᱛᱤᱱᱟᱹᱜ ᱜᱮ ᱱᱟᱦᱟᱜ ᱥᱟᱨᱡᱚᱢ ᱵᱮᱰᱟ ᱢᱮᱱᱫᱚ ᱥᱟᱱᱛᱟᱞᱤ ᱯᱟᱨᱜᱟᱱᱟ ᱫᱤᱥᱚᱢ ᱨᱮᱱ ᱢᱟᱱᱮ ᱯᱷᱮᱱ ᱯᱷᱚᱞᱳᱭᱤᱝ ᱠᱚ ᱱᱟᱦᱟᱜ ᱵᱚᱦᱩᱛ ᱢᱮᱱᱟᱜ ᱠᱚᱣᱟ ᱱᱟᱦᱟᱜ᱾ ᱟᱫᱚ ᱠᱚᱢᱮᱱᱴ ᱢᱟ ᱵᱚᱦᱩᱛ ᱜᱮ ᱦᱤᱡᱩᱜ ᱠᱟᱱᱟ, ᱫᱟᱫᱟᱢ ᱦᱤᱡᱩᱜ ᱠᱟᱱᱟ ᱪᱮ ᱵᱟᱝᱟ? ᱟᱫᱚ ᱥᱮᱱᱚᱜ ᱢᱟ ᱟᱹᱰᱤ ᱡᱳᱨ ᱜᱮ ᱟᱥᱟ ᱛᱟᱦᱮᱸ ᱞᱮᱱᱟ, ᱮᱱᱠᱷᱟᱱ ᱩᱱᱠᱩᱣᱟᱜ ᱟᱥᱟ ᱵᱷᱚᱨᱥᱟ ᱤᱧ ᱵᱟᱹᱧ ᱯᱩᱨᱩᱱ ᱫᱟᱲᱮᱭᱟᱜ ᱠᱟᱱᱟ᱾ ᱚᱱᱟ ᱞᱟᱹᱜᱤᱫ ᱵᱟᱹᱧ ᱯᱩᱨᱩᱱ ᱫᱟᱲᱮᱭᱟᱫᱼᱟ, ᱚᱱᱟ ᱞᱟᱹᱜᱤᱫ ᱛᱮ ᱤᱧ ᱦᱚᱸ ᱟᱹᱰᱤ ᱱᱚᱣᱟ ᱵᱷᱤᱰᱤᱭᱳ ᱢᱟᱫᱽᱫᱷᱚᱢ ᱛᱮᱜᱮ ᱤᱠᱟᱹᱧ ᱠᱷᱚᱡᱚᱜ ᱠᱟᱱᱟ ᱛᱟᱵᱚᱱ᱾ ᱟᱨ ᱪᱤᱠᱟᱹ ᱱᱚᱜᱼᱚ ᱱᱚᱝᱠᱟ ᱚᱥᱩᱵᱤᱫᱷᱟ ᱦᱩᱭᱱᱟ, ᱵᱮᱥ ᱛᱤ ᱡᱟᱸᱜᱟ ᱦᱚᱲᱢᱚ ᱛᱟᱦᱮᱱ ᱨᱮᱥᱮᱫ ᱫᱚᱢ ᱥᱮᱱᱚᱜᱼᱟ᱾ ᱟᱨ ᱪᱮᱫ ᱤᱧ ᱢᱮᱱᱟ, ᱫᱩᱠ ᱦᱚᱸ ᱴᱟᱴᱠᱟ ᱜᱮ ᱦᱤᱡᱩᱜ ᱠᱟᱱᱟ᱾ ᱱᱤᱛᱚᱜ ᱵᱮᱥ ᱢᱮᱱᱟᱢᱟ, ᱫᱷᱤᱱᱟᱹᱝ ᱪᱮᱫ ᱮᱢ ᱪᱤᱠᱟᱹᱜᱼᱟ ᱱᱤᱡᱮ ᱦᱚᱸ ᱵᱟᱢ ᱴᱷᱤᱠᱟᱹ ᱫᱟᱲᱮᱭᱟᱜᱼᱟ᱾ ᱟᱫᱚ ᱱᱚᱜᱼᱚᱭ ᱱᱚᱝᱠᱟ ᱵᱟᱹᱧ ᱥᱮᱱ ᱫᱟᱲᱮᱭᱟᱫᱼᱟ ᱥᱟᱨᱡᱚᱢ ᱵᱮᱰᱟ ᱯᱷᱩᱴᱵᱚᱞ ᱴᱩᱨᱱᱟᱢᱮᱱᱴ, ᱚᱱᱟᱜᱮ ᱟᱹᱰᱤ ᱫᱩᱠᱤᱧ ᱵᱩᱡᱷᱟᱹᱣ ᱠᱮᱜᱼᱟ᱾ ᱟᱫᱚ ᱤᱭᱩᱴᱩᱵᱽ ᱢᱟᱫᱽᱫᱷᱚᱢ ᱠᱚᱛᱮ ᱜᱮ ᱱᱟᱦᱟᱜ ᱧᱮᱞ ᱵᱟᱲᱟ ᱧᱚᱜ ᱦᱩᱭᱩᱜ ᱠᱟᱱᱟ ᱥᱟᱨᱡᱚᱢ ᱵᱮᱰᱟ ᱯᱷᱩᱴᱵᱚᱞ ᱴᱩᱨᱱᱟᱢᱮᱱᱴ ᱠᱚᱜᱮ ᱪᱮᱫ ᱞᱮᱠᱟ ᱞᱟᱭᱤᱵᱷ ᱜᱮᱫᱟᱨᱤᱝ ᱠᱚ, ᱟᱹᱰᱤ ᱵᱟᱝ ᱴᱷᱤᱠ, ᱢᱟᱱᱮ ᱟᱹᱰᱤ ᱵᱟᱝ ᱴᱷᱤᱠ ᱜᱮᱫᱟᱨᱤᱝ, ᱢᱟᱱᱮ ᱟᱹᱰᱤ ᱵᱟᱝ ᱴᱷᱤᱠ ᱜᱮᱫᱟᱨᱤᱝ᱾ ᱟᱫᱚ ᱩᱱᱟᱹᱜ ᱟᱥᱟ ᱵᱷᱚᱨᱥᱟ, ᱩᱱᱟᱹᱜ ᱠᱩᱥᱤ ᱨᱟᱹᱥᱠᱟᱹ ᱢᱚᱱᱮ ᱛᱤᱧ ᱛᱟᱦᱮᱸ ᱞᱮᱱᱟ ᱱᱮᱥ ᱠᱷᱮᱞᱟᱹᱧ ᱢᱮᱱᱛᱮ, ᱮᱱᱠᱷᱟᱱ ᱱᱤᱛᱚᱜ ᱤᱧ ᱩᱭᱦᱟᱹᱨᱮᱫ ᱠᱷᱟᱱ ᱛᱟᱵᱚᱱ ᱟᱹᱰᱤ ᱫᱩᱠ ᱜᱮ ᱵᱩᱡᱷᱟᱹᱜ ᱠᱟᱱᱟ᱾ ᱟᱨ ᱪᱤᱠᱟᱹᱭᱟᱢ ᱢᱟ, ᱱᱤᱡᱮ ᱢᱮᱱ ᱠᱟᱛᱮᱫ ᱦᱚᱸ ᱵᱟᱭ ᱜᱟᱱ ᱩᱛᱟᱹᱨᱚᱜ ᱠᱟᱱᱟ᱾ ᱱᱚᱜᱼᱚ ᱱᱚᱝᱠᱟ ᱦᱚᱲᱢᱚ ᱚᱥᱩᱵᱤᱫᱷᱟ ᱠᱷᱟᱱ ᱟᱨ ᱪᱮᱫ ᱮᱢ ᱪᱤᱠᱟᱹ ᱫᱟᱲᱮᱭᱟᱜᱼᱟ? ᱟᱫᱚ ᱫᱩᱠ ᱢᱟ ᱵᱩᱡᱷᱟᱹᱜ ᱠᱟᱱ ᱨᱮᱦᱚᱸ ᱟᱨ ᱪᱤᱠᱟᱹᱭᱟᱢ, ᱟᱫᱚ ᱠᱚᱱᱴᱤᱱᱤᱭᱩ 2 ᱥᱮᱨᱢᱟ ᱦᱩᱭᱱᱟ ᱵᱟᱹᱧ ᱠᱷᱮᱞ ᱫᱟᱲᱮᱭᱟᱫᱼᱟ᱾ ᱟᱫᱚ 2026 ᱜᱮ ᱯᱩᱨᱟᱹ ᱟᱥᱟᱧ ᱫᱚᱦᱚᱭᱮᱫᱼᱟ ᱱᱮᱥ ᱠᱷᱚᱱᱟᱜ ᱜᱮ, ᱡᱮ 2026 ᱫᱚ ᱱᱤᱦᱟᱹᱛ ᱥᱮᱱ ᱠᱟᱛᱮᱫ ᱤᱧ ᱠᱷᱮᱞᱟ᱾ ᱚᱱᱟ ᱦᱤᱥᱟᱹᱵ ᱢᱟᱲᱟᱝ ᱠᱷᱚᱱᱟᱜ ᱯᱨᱤᱯᱟᱨᱮᱥᱚᱱ ᱦᱩᱭᱩᱜᱼᱟ, ᱡᱮᱢᱚᱱ ᱤᱱᱡᱩᱨᱤ ᱠᱷᱚᱱᱟᱜ ᱵᱟᱧᱪᱟᱜ ᱟᱹᱧ, ᱚᱱᱠᱟᱧ ᱪᱮᱥᱴᱟᱭᱟ᱾ ᱟᱫᱚ ᱚᱱᱮ ᱚᱱᱠᱟ ᱛᱟᱵᱚᱱ ᱫᱩᱠ ᱥᱤᱱ ᱢᱟ ᱫᱩᱠ ᱥᱤᱱ ᱜᱮ, ᱟᱨ ᱫᱩᱠ ᱥᱤᱱ ᱥᱤᱱ ᱞᱟᱹᱭᱛᱮ ᱢᱟᱱᱮ ᱟᱯᱮ ᱦᱚᱸ ᱢᱟᱱᱮ ᱪᱮᱫ ᱤᱧ ᱢᱮᱱᱟ, ᱢᱟᱱᱮ ᱠᱟᱹᱦᱤᱥ ᱪᱟᱵᱟᱭᱮᱱᱟ ᱯᱮ ᱯᱟᱞᱮᱫ᱾ ᱟᱫᱚ ᱚᱲᱟᱜ ᱠᱚᱨᱮ ᱜᱮ ᱢᱤᱱᱟᱹᱧᱟ, ᱟᱨ ᱱᱤᱛᱚᱜ ᱫᱚ ᱱᱟᱦᱟᱜ ᱵᱟᱵᱟ ᱠᱚᱜᱮ ᱟᱨᱦᱚᱸ ᱥᱟᱹᱲᱤᱢ ᱫᱟᱞᱚᱵ ᱠᱚ ᱜᱚᱲᱚ ᱵᱟᱲᱟ ᱧᱚᱜ ᱦᱩᱭᱩᱜᱼᱟ ᱛᱟᱵᱚᱱ, ᱟᱨ ᱵᱟᱢ ᱜᱚᱲᱚᱣᱟᱭ ᱛᱮᱦᱚᱸ ᱵᱟᱭ ᱜᱟᱱᱚᱜᱼᱟ᱾ ᱟᱨ ᱚᱲᱟᱜ ᱨᱮᱦᱚᱸ ᱱᱤᱛᱚᱜ ᱟᱨ ᱪᱮᱫ ᱮᱢ ᱪᱤᱠᱟᱹᱭᱟ? ᱟᱨ ᱴᱟᱭᱤᱢ ᱫᱚ ᱱᱟᱦᱟᱜ ᱥᱟᱰᱮᱭᱮᱱᱟ ᱛᱟᱵᱚᱱ 3ᱴᱟ 4, ᱟᱨ ᱱᱚᱜᱼᱚᱭ ᱱᱚᱝᱠᱟ ᱱᱟᱦᱟᱜ ᱥᱟᱹᱲᱤᱢ ᱫᱟᱞᱚᱵ ᱠᱚᱢᱟ ᱪᱟᱹᱞᱩ ᱦᱩᱭ ᱟᱠᱟᱱᱟ᱾ ᱟᱨ ᱱᱚᱣᱟ ᱯᱟᱥᱴᱟ ᱫᱚ ᱱᱟᱦᱟᱜ ᱛᱮᱦᱮᱧ ᱠᱚᱢᱯᱞᱤᱴᱚᱜᱼᱟ, ᱟᱨ ᱜᱟᱯᱟ ᱫᱚ ᱱᱟᱦᱟᱜ ᱦᱟᱱᱟ ᱯᱟᱥᱴᱟ ᱱᱟᱦᱟᱜ ᱥᱟᱹᱲᱤᱢ ᱫᱟᱞᱚᱵ ᱱᱟᱦᱟᱜ ᱞᱮ ᱮᱦᱚᱵᱟ᱾ ᱟᱨ ᱪᱮᱛᱟᱱ ᱨᱮᱢᱟ ᱱᱟᱦᱟᱜ ᱵᱟᱵᱟ ᱢᱮᱱᱟᱭᱟ, ᱟᱨ ᱢᱤᱫᱴᱟᱝ ᱢᱩᱞᱤᱭᱟᱹ ᱢᱮᱱᱟᱭᱟ, ᱩᱱᱤ ᱫᱚ ᱪᱟᱹᱱᱫᱤ ᱠᱩᱢᱟᱹᱝ ᱨᱤᱱᱤᱡ ᱠᱟᱱᱟᱭ, ᱩᱱᱤ ᱦᱚᱸ ᱵᱟᱵᱟ ᱦᱚᱲ ᱠᱟᱱᱟᱭ᱾ ᱟᱫᱚ ᱱᱚᱜᱼᱚ ᱱᱚᱝᱠᱟ ᱛᱟᱵᱚᱱ, ᱪᱤᱠᱟᱹᱭᱟᱢ, ᱯᱟᱠᱟ ᱫᱚᱞᱟᱱ ᱚᱲᱟᱜ ᱢᱟ ᱵᱟᱹᱪᱩᱜᱼᱟ᱾ ᱱᱚᱜᱼᱚᱭ ᱱᱚᱝᱠᱟ ᱜᱮ ᱟᱯᱱᱟᱨᱟᱜ ᱯᱟᱠᱟ ᱫᱚᱞᱟᱱ ᱚᱲᱟᱜ ᱫᱚ᱾ ᱟᱫᱚ ᱛᱤᱥ ᱱᱟᱦᱟᱜ ᱯᱟᱠᱟ ᱫᱚᱞᱟᱱ ᱵᱚ ᱵᱮᱱᱟᱣᱟ, ᱚᱱᱟ ᱫᱚ ᱚᱠᱛᱚ ᱜᱮ ᱱᱟᱦᱟᱜ ᱮ ᱞᱟᱹᱭᱟ᱾ ᱟᱫᱚ ᱥᱤᱛᱩᱝ ᱫᱚ ᱛᱟᱵᱚᱱ ᱟᱹᱰᱤ ᱥᱚᱠᱛᱚ ᱵᱩᱡᱷᱟᱹᱜ ᱠᱟᱱᱟ 2-3 ᱫᱤᱱ ᱠᱷᱚᱱᱟᱜ᱾ ᱟᱨ ᱱᱮᱥᱟᱜ ᱥᱤᱛᱩᱝ ᱫᱤᱱ ᱫᱚ ᱱᱟᱦᱟᱜ ᱟᱹᱰᱤ ᱥᱚᱠᱛᱚ ᱩᱫᱽᱜᱟᱹᱨᱟ ᱡᱟᱦᱟᱸ ᱵᱩᱡᱷᱟᱹᱜ ᱠᱟᱱᱟ ᱱᱤᱛᱚᱜ ᱠᱷᱚᱱᱟᱜ ᱜᱮ ᱱᱟᱦᱟᱜ᱾ ᱟᱫᱚ ᱵᱤᱸᱰᱟᱹ ᱠᱚᱜᱮᱧ ᱨᱟᱠᱟᱵ ᱵᱟᱲᱟ ᱧᱚᱜ ᱟᱹᱠᱤᱱ ᱠᱟᱱᱟ ᱵᱟᱵᱟ ᱛᱟᱹᱠᱤᱱ, ᱟᱨ ᱪᱮᱫ ᱠᱚᱠᱤᱱ ᱵᱚᱨᱟᱛᱤᱧ ᱠᱟᱱᱟ ᱚᱱᱟ ᱠᱚᱜᱮᱧ ᱪᱷᱩᱴᱟᱹᱣ ᱵᱟᱲᱟ ᱧᱚᱜ ᱠᱟᱱᱟ᱾ ᱦᱮᱸ ᱵᱟ? ᱥᱤᱛᱩᱝ ᱠᱟᱱᱟ ᱪᱮ ᱵᱟᱝ? ᱦᱚᱸ, ᱥᱤᱛᱩᱝ ᱵᱩᱡᱷᱟᱹᱜ ᱠᱟᱱᱟ᱾ ᱥᱚᱠᱛᱚ ᱜᱮ? ᱦᱚᱸ, ᱥᱚᱠᱛᱚ ᱜᱮ᱾ ᱟᱪᱪᱷᱟ, ᱥᱤᱛᱩᱝ ᱢᱟ ᱥᱤᱛᱩᱝ ᱠᱟᱱ ᱜᱮ, ᱟᱨ ᱪᱮᱠᱟ ᱵᱟᱢ ᱪᱷᱩᱴᱟᱹᱜ ᱛᱮᱦᱚᱸ ᱵᱟᱭ ᱜᱟᱱᱚᱜ ᱠᱟᱱᱟ᱾ ᱦᱳᱭ, ᱱᱚᱣᱟ ᱫᱚ ᱵᱟᱝ ᱪᱷᱩᱴᱟᱹᱜ ᱠᱷᱟᱱ ᱵᱟᱭ ᱜᱟᱱᱚᱜ᱾ ᱟᱪᱪᱷᱟ, ᱴᱷᱤᱠ ᱜᱮᱭᱟ ᱵᱟ, ᱢᱟ᱾ ᱟᱨ ᱪᱮᱫ ᱠᱚ, ᱤᱧ ᱫᱚ ᱞᱟᱛᱟᱨ ᱥᱮᱫ ᱨᱮ ᱢᱤᱱᱟᱹᱧᱟ᱾ ᱟᱨ ᱛᱟᱵᱚᱱ ᱛᱮᱦᱮᱧᱟᱜ ᱥᱟᱹᱲᱤᱢ ᱫᱟᱞᱚᱵ ᱫᱚ ᱯᱩᱨᱟᱹᱯᱩᱨᱤ ᱵᱷᱟᱜᱟᱣ ᱩᱛᱟᱹᱨ ᱦᱩᱭᱱᱟ᱾ ᱴᱟᱭᱤᱢ ᱥᱟᱰᱮᱭᱮᱱᱟ 4ᱴᱟ 14, ᱟᱨ ᱜᱟᱯᱟ ᱩᱛᱟᱹᱨ ᱱᱟᱦᱟᱜ ᱟᱨᱚ ᱥᱟᱹᱲᱤᱢ ᱫᱟᱞᱚᱵ ᱮᱦᱚᱵ ᱦᱩᱭᱩᱜᱼᱟ ᱛᱟᱵᱚᱱ᱾ ᱟᱨ ᱱᱤᱛᱚᱜ ᱫᱚ ᱱᱟᱦᱟᱜ ᱢᱟᱡᱟᱱ ᱫᱟᱠᱟᱧ ᱡᱚᱢᱟ ᱛᱟᱵᱚᱱ, ᱤᱧ ᱟᱭᱳ ᱞᱩ ᱩᱛᱟᱹᱨᱟᱫ ᱛᱤᱧᱟ ᱫᱟᱠᱟ᱾ ᱟᱨ ᱛᱮᱦᱮᱧ ᱫᱚ ᱟᱹᱰᱤ ᱞᱮᱴ ᱢᱟᱡᱟᱱ ᱫᱟᱠᱟᱧ ᱡᱚᱢᱟ ᱛᱟᱵᱚᱱ, ᱠᱷᱟᱭ ᱠᱷᱟᱭ ᱨᱮᱸᱜᱮᱡ᱾ ᱟᱨ ᱛᱮᱦᱮᱧᱟᱜ ᱢᱟᱡᱟᱱ ᱫᱟᱠᱟ ᱟᱭᱴᱮᱢ ᱫᱚ ᱦᱩᱭᱩᱜ ᱠᱟᱱᱟ ᱛᱟᱵᱚᱱ, ᱱᱚᱣᱟ ᱫᱚ ᱢᱟᱹᱰᱤ ᱫᱟᱠᱟ, ᱱᱚᱣᱟ ᱫᱚ ᱵᱚᱸᱜᱟ ᱢᱟᱞᱦᱟᱱ, ᱪᱷᱳᱞᱟ ᱠᱚ, ᱟᱨ ᱱᱚᱣᱟ ᱫᱚ ᱱᱟᱦᱟᱜ ᱤᱭᱟᱹ ᱩᱛᱩ ᱠᱟᱱᱟ, ᱛᱚ ᱩᱛᱩ ᱫᱚ ᱵᱟᱝᱟ ᱛᱟᱵᱚᱱ, ᱵᱤᱞᱟᱹᱛᱤ ᱨᱟᱯᱟᱜ ᱠᱟᱱᱟ ᱱᱟᱦᱟᱜ᱾ ᱟᱨ ᱤᱧ ᱵᱟᱵᱟ ᱦᱚᱸ ᱛᱮᱦᱮᱧ ᱫᱚ ᱟᱹᱰᱤ ᱞᱮᱴ ᱨᱮ ᱩᱢᱩᱜ ᱠᱟᱱᱟ, ᱟᱨ ᱱᱤᱛᱚᱜ ᱫᱚ ᱥᱩᱱᱩᱢᱮ ᱚᱡᱚᱜ ᱵᱟᱲᱟᱜ ᱠᱟᱱᱟ ᱵᱟᱪᱷᱟ᱾ ᱦᱳᱭ, ᱱᱚᱣᱟ ᱫᱚ ᱪᱮᱫ ᱥᱩᱱᱩᱢ ᱠᱟᱱᱟ? ᱱᱚᱣᱟ ᱵᱟᱹᱨᱩ ᱥᱩᱱᱩᱢ ᱠᱟᱱᱟ᱾ ᱵᱟᱹᱨᱩ ᱥᱩᱱᱩᱢ, ᱵᱟᱹᱨᱩ ᱥᱩᱱᱩᱢ ᱚᱡᱚᱜ ᱛᱮᱜᱮ ᱯᱩᱨᱟᱹ ᱪᱤᱠᱟᱹᱬ ᱪᱟᱠᱟᱬᱮᱢ ᱧᱮᱞᱚᱜ ᱠᱟᱱᱟ, ᱡᱩᱣᱟᱹᱱ ᱠᱚᱲᱟ ᱞᱮᱠᱟ᱾ ᱦᱳᱭ, ᱱᱚᱣᱟ ᱟᱨ ᱢᱮᱱᱟᱜ ᱞᱮᱱ ᱟᱠᱟᱫ ᱫᱚᱵᱚ᱾ ᱦᱳᱭ ᱛᱚ, ᱠᱤᱨᱤᱧ ᱦᱚᱸ ᱵᱟᱭ ᱯᱟᱲᱟᱜ ᱠᱟᱱᱟ ᱛᱟᱵᱚᱱ ᱥᱩᱱᱩᱢ᱾ ᱚᱡᱚᱜ ᱦᱩᱭᱱᱟᱢ? ᱡᱟᱸᱜᱟ ᱥᱮᱫ ᱫᱚ ᱵᱟᱢ ᱚᱡᱚᱜ ᱠᱟᱱᱟ ᱪᱮ? ᱡᱟᱸᱜᱟ ᱥᱮᱫ ᱦᱟᱯᱮᱧ ᱚᱡᱚᱜ ᱠᱟᱱᱟ ᱛᱚ᱾ ᱴᱷᱤᱠ ᱜᱮᱭᱟ ᱢᱟ᱾ ᱟᱨ ᱫᱟᱠᱟᱢ ᱡᱚᱢ ᱠᱮᱜᱼᱟ ᱢᱟᱡᱟᱱ ᱫᱟᱠᱟ? ᱟᱹᱣᱨᱤᱭᱟ ᱯᱟᱞᱮᱫ, ᱱᱤᱛᱚᱜ ᱮᱢ ᱡᱚᱢᱟ? ᱟᱪᱪᱷᱟ, ᱴᱷᱤᱠ ᱜᱮᱭᱟ ᱢᱟ, ᱤᱧ ᱢᱟᱧ ᱡᱚᱢ ᱠᱮᱜᱼᱟ, ᱟᱢ ᱯᱟᱹᱨᱤ ᱡᱚᱢ ᱢᱮ ᱱᱤᱛᱚᱜ᱾ ᱦᱳᱭ, ᱡᱚᱢ ᱠᱟᱹᱢᱤᱢ ᱞᱟᱸᱜᱟ ᱟᱠᱟᱱᱟ᱾ ᱟᱨ ᱤᱧ ᱟᱭᱳ ᱫᱚ ᱫᱟᱜ ᱠᱚᱭ ᱞᱩ ᱵᱟᱲᱟ ᱜᱚᱫᱮᱜᱼᱟ ᱱᱤᱛᱚᱜ ᱫᱚ᱾ ᱟᱹᱭᱩᱵ ᱦᱚᱸ ᱟᱹᱭᱩᱵ ᱤᱫᱤ ᱜᱚᱫᱚᱜ ᱠᱟᱱᱟ ᱪᱮ᱾ ᱟᱨ ᱦᱟᱱᱛᱮ ᱨᱮ ᱵᱤᱴᱤ ᱫᱚ ᱱᱟᱦᱟᱜ ᱵᱟᱹᱴᱤ ᱠᱚ ᱜᱟᱥᱟᱣ ᱵᱟᱲᱟᱭᱮᱜᱼᱟ᱾ ᱯᱟᱲ ᱨᱮ ᱫᱟᱜ ᱫᱩᱞ ᱵᱟᱠᱷᱨᱟ ᱟᱹᱰᱤ ᱥᱟᱺᱜᱤᱧ ᱠᱷᱚᱱᱟᱜ ᱫᱟᱜ ᱞᱩ ᱯᱟᱲᱟᱜ ᱠᱟᱱᱟ ᱛᱟᱵᱚᱱ᱾ ᱟᱨ ᱤᱧ ᱟᱭᱳ ᱫᱚ ᱯᱟᱲ ᱨᱮ ᱫᱟᱜ ᱫᱩᱞ ᱵᱟᱠᱷᱨᱟ ᱜᱮ ᱱᱟᱦᱟᱜ ᱫᱟᱜ ᱫᱚᱭ ᱞᱩ ᱟᱹᱜᱩ ᱜᱚᱫ ᱠᱮᱜᱼᱟ ᱛᱟᱵᱚᱱ᱾ ᱱᱚᱣᱟ ᱫᱚ ᱰᱷᱮᱝᱠᱚᱲ ᱠᱷᱚᱱᱟᱜ ᱮᱢ ᱞᱩ ᱠᱮᱜᱼᱟ ᱪᱮ ᱱᱚᱣᱟ ᱫᱚ ᱤᱭᱟᱹ ᱠᱷᱚᱱᱟᱜ ᱚᱸᱰᱮ ᱚᱰᱚᱠᱚᱜ ᱠᱟᱱ ᱫᱚ ᱛᱟᱵᱚᱱ? ᱦᱮᱸ? ᱪᱮᱫ? ᱚ ᱦᱚᱸ᱾ ᱟᱨ ᱱᱚᱜᱼᱚᱭ ᱱᱚᱣᱟ ᱠᱚ ᱪᱟᱥ ᱟᱠᱟᱱᱟ, ᱱᱚᱣᱟ ᱫᱚ ᱯᱮᱸᱭᱟᱡᱽ ᱟᱲᱟᱜ ᱠᱟᱱᱟ ᱢᱟᱪᱮ? ᱤᱭᱟᱹ ᱫᱚ ᱵᱟᱹᱪᱩᱜᱼᱟ? ᱡᱷᱟᱹᱨᱤ, ᱡᱷᱟᱹᱨᱤ? ᱢᱮᱱᱟᱜᱼᱟ ᱡᱷᱟᱹᱨᱤ, ᱟᱫᱚ ᱱᱚᱣᱟ ᱫᱚ ᱛᱤᱱᱟᱹᱜ ᱡᱷᱟᱹᱨᱤ ᱛᱮ ᱫᱚᱢ ᱵᱚᱞᱚᱜᱼᱟ? ᱜᱟᱫ ᱜᱟᱫ ᱫᱷᱟᱨᱟ ᱫᱚ ᱞᱮᱠᱷᱟᱱ᱾ ᱦᱳᱭ ᱛᱚ᱾ ᱟᱨ ᱱᱚᱣᱟ ᱠᱚ ᱡᱚᱛᱚ ᱤᱭᱟᱹ ᱠᱟᱱᱟ ᱛᱟᱵᱚᱱ, ᱯᱮᱸᱭᱟᱡᱽ ᱟᱲᱟᱜ ᱠᱟᱱᱟ᱾ ᱟᱨ ᱵᱟᱫ ᱵᱟᱹᱠᱤ ᱟᱲᱟᱜ ᱠᱚᱫᱚ ᱪᱮᱫ ᱦᱚᱸ ᱵᱟᱭ ᱪᱟᱥ ᱟᱠᱟᱱᱟ᱾ ᱱᱚᱣᱟ ᱠᱚᱫᱚ ᱛᱩᱲᱤ ᱟᱲᱟᱜ ᱠᱚᱫᱚ ᱡᱚᱛᱚ ᱤᱭᱟᱹ ᱪᱟᱵᱟᱭᱮᱱᱟ᱾ ᱠᱷᱟᱹᱞᱤ ᱱᱤᱛᱚᱜ ᱫᱚ ᱦᱟᱸᱜ ᱤᱭᱟᱹ ᱜᱮ ᱱᱟᱦᱟᱜ ᱪᱟᱥ ᱟᱠᱟᱱᱟ ᱛᱟᱵᱚᱱ, ᱯᱮᱸᱭᱟᱡᱽ ᱟᱲᱟᱜ ᱜᱮ, ᱟᱨ ᱪᱮᱫ ᱦᱚᱸ ᱵᱟᱝ᱾ ᱠᱚᱥᱲᱟ ᱟᱲᱟᱜ ᱠᱚᱦᱚᱸ ᱵᱟᱝ ᱵᱟᱪᱮ? ᱠᱚᱥᱲᱟ ᱟᱲᱟᱜ ᱢᱟ ᱚᱱᱮ ᱤᱛᱟᱹᱜ ᱱᱟ᱾ ᱤᱛᱟᱹᱜ ᱚᱱᱟ ᱯᱩᱨᱟᱹ ᱤᱭᱟᱹ ᱪᱟᱵᱟᱭᱮᱱᱟ ᱚᱱᱟ ᱠᱚᱫᱚ᱾ ᱟᱨ ᱛᱤᱱᱟᱹᱜ ᱛᱷᱚᱨᱮᱢ ᱞᱩ ᱟᱹᱜᱩᱭᱟ ᱫᱟᱜ? ᱟᱨ ᱵᱟᱨᱭᱟ ᱠᱮᱫᱟᱨ ᱫᱚ ᱵᱟᱨ ᱫᱷᱟᱣ ᱮᱢ ᱞᱩ ᱟᱹᱜᱩᱭᱟ ᱯᱟᱞᱮᱫ, ᱵᱟᱨ ᱫᱷᱟᱣ ᱜᱟᱱ ᱦᱩᱭᱩᱜᱼᱟ᱾ A few moments later. ᱟᱨ ᱛᱟᱵᱚᱱ ᱟᱹᱭᱩᱵ ᱦᱚᱸ ᱟᱹᱭᱩᱵ ᱮᱱᱟ ᱱᱤᱛᱚᱜ ᱫᱚ᱾ ᱟᱨ ᱴᱟᱭᱤᱢ ᱫᱚ ᱱᱟᱦᱟᱜ ᱥᱟᱰᱮᱭᱮᱱᱟ 9:02᱾ ᱟᱨ ᱫᱟᱠᱟ ᱠᱚᱦᱚᱸ ᱯᱩᱨᱟᱹᱯᱩᱨᱤ ᱡᱚᱢ ᱵᱟᱲᱟ ᱩᱛᱟᱹᱨ ᱦᱩᱭᱱᱟ, ᱠᱷᱟᱹᱞᱤ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ᱾ ᱟᱫᱚ ᱚᱱᱮ ᱚᱱᱠᱟ ᱠᱟᱛᱷᱟ ᱛᱟᱵᱚᱱ, ᱱᱮᱥ ᱰᱩᱢᱠᱟ ᱫᱤᱥᱚᱢ ᱵᱟᱹᱧ ᱥᱮᱱ ᱫᱟᱲᱮᱭᱟᱫᱼᱟ᱾ ᱟᱹᱰᱤ ᱥᱚᱠᱛᱚ ᱫᱩᱠ ᱜᱮ ᱵᱩᱡᱷᱟᱹᱜ ᱠᱟᱱᱟ ᱟᱨ ᱩᱭᱦᱟᱹᱨ ᱢᱟ ᱦᱤᱡᱩᱜ ᱠᱟᱱ ᱜᱮ, ᱩᱭᱦᱟᱹᱨ ᱠᱟᱛᱮ ᱦᱚᱸᱢ ᱪᱤᱠᱟᱹᱭᱟ? ᱟᱹᱰᱤ ᱟᱥᱟ ᱛᱟᱦᱮᱸ ᱞᱮᱱᱟ ᱱᱮᱥ ᱫᱚᱧ ᱠᱷᱮᱞᱟ ᱢᱮᱱᱛᱮ, ᱱᱮᱥ ᱫᱚᱧ ᱠᱷᱮᱞᱟ, ᱮᱱᱠᱷᱟᱱ ᱚᱱᱟ ᱟᱥᱟ ᱵᱷᱚᱨᱥᱟ ᱜᱮ ᱵᱟᱭ ᱯᱩᱨᱟᱹᱣ ᱫᱟᱲᱮᱭᱟᱫᱼᱟ᱾ ᱠᱚᱱᱴᱤᱱᱤᱭᱩ 2 ᱵᱚᱨᱥᱚ ᱦᱩᱭᱱᱟ, ᱢᱟᱲᱟᱝ ᱥᱮᱨᱢᱟ ᱵᱟᱹᱧ ᱠᱷᱮᱞ ᱞᱮᱫᱼᱟ, ᱱᱮᱥ ᱦᱚᱸ ᱵᱟᱝᱟ᱾ ᱟᱫᱚ ᱛᱟᱺᱜᱤ ᱛᱟᱲᱟᱜ ᱨᱮ ᱛᱟᱦᱮᱱᱟ ᱠᱟᱞᱚᱢ ᱵᱟᱠᱷᱟᱨ ᱢᱮᱱᱫᱚ 2026, ᱟᱨ ᱚᱱᱟ ᱢᱟᱲᱟᱝ ᱨᱮ ᱯᱩᱨᱟᱹ ᱯᱷᱤᱴ ᱛᱟᱦᱮᱸ ᱦᱩᱭᱩᱜᱼᱟ, ᱡᱮᱢᱚᱱ ᱤᱱᱡᱩᱨᱤ ᱠᱷᱚᱱᱟᱜ ᱵᱟᱧᱪᱟᱣ ᱠᱟᱛᱮ ᱛᱟᱦᱮᱸ ᱦᱩᱭᱩᱜᱼᱟ᱾ ᱟᱫᱚ ᱩᱭᱦᱟᱹᱨ ᱠᱟᱛᱮ ᱢᱟ ᱵᱟᱭ ᱜᱟᱱᱚᱜ ᱜᱮᱭᱟ ᱛᱟᱵᱚᱱ, ᱟᱨ ᱪᱤᱠᱟᱹᱭᱟᱢ ᱢᱟ, ᱡᱟᱦᱟᱸ ᱟᱥᱟ ᱵᱷᱚᱨᱥᱟ ᱟᱥᱟ ᱨᱮᱜᱮ ᱛᱟᱦᱮᱸᱭᱮᱱᱟ᱾ ᱟᱫᱚ ᱠᱟᱞᱚᱢ ᱵᱟᱠᱷᱟᱨ ᱜᱮ ᱱᱟᱦᱟᱜ ᱛᱟᱺᱜᱤ ᱛᱟᱲᱟᱜ ᱨᱮ ᱛᱟᱦᱮᱸ ᱦᱩᱭᱱᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱦᱚᱸ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟ ᱜᱤᱧ ᱢᱩᱪᱟᱹᱫ ᱠᱟᱜᱼᱟ, ᱥᱚᱨᱴᱠᱟᱴ ᱫᱷᱟᱨᱟ ᱛᱮᱜᱮ ᱛᱮᱦᱮᱧᱟᱜ ᱵᱷᱤᱰᱤᱭᱳ ᱫᱚᱧ ᱵᱮᱱᱟᱣ ᱠᱮᱜᱼᱟ ᱛᱟᱵᱚᱱ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾